ᱢᱟᱧ ᱥᱟᱵ ᱛᱟᱢᱟ, ᱟᱢ ᱦᱚᱸ ᱤᱧᱮᱢ, ᱢᱟᱧ ᱥᱟᱵ ᱛᱟᱢᱟ, ᱟᱢ ᱦᱚᱸ ᱤᱧᱮᱢ ᱥᱟᱵ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱜᱮ᱾ ᱟᱨ ᱛᱤᱦᱤᱧ ᱫᱚ ᱟᱯᱮ ᱛᱟᱞᱟᱨᱮ ᱢᱤᱫᱴᱮᱡ ᱪᱷᱟᱯᱨᱤ ᱨᱳᱥᱴᱟᱨ ᱤᱧ ᱥᱩᱛᱩᱜ ᱥᱮᱴᱮᱨ ᱠᱟᱜ ᱛᱟᱵᱚᱱᱟ᱾ ᱫᱮᱞᱟ ᱛᱚᱵᱮ ᱡᱚᱛᱚ ᱠᱚ ᱛᱮᱵᱚᱱ ᱧᱮᱞ ᱥᱟᱸᱜᱮᱭᱮᱭᱟ᱾ ᱟᱨ ᱦᱮᱸ ᱵᱚᱭᱦᱟ ᱠᱚ, ᱪᱮᱱᱮᱞ ᱠᱮ ᱥᱟᱵᱥᱠᱨᱟᱭᱤᱵ ᱠᱮ ᱟᱨ ᱵᱟᱯᱮ ᱥᱟᱵᱥᱠᱨᱟᱭᱤᱵ ᱠᱮ ᱢᱤᱫᱴᱮᱡ ᱞᱟᱭᱤᱠ ᱮᱢ ᱠᱟᱛᱮ ᱯᱮ ᱥᱚᱦᱚᱡᱳᱜᱤᱛᱟ ᱤᱧᱟ᱾ জলের মাঝে ভাসিয়ে দিলে। समझ रहे हो? मजा आया। ᱠᱨᱤᱧᱡᱽ ᱠᱚᱱᱴᱮᱱᱴ ᱵᱮᱱᱟᱣ ᱠᱟᱛᱮ ᱢᱩᱡᱽᱨᱟ ᱠᱚ ᱩᱫᱩᱜ ᱛᱟᱦᱮᱸᱜᱼᱟ, ᱩᱱᱠᱩ ᱜᱮ ᱟᱵᱟᱨ ᱤᱭᱩᱴᱤᱭᱩᱵ ᱨᱮᱱᱟᱜ ᱥᱚᱨᱴᱥ ᱨᱮ ᱪᱤᱰᱤᱨ ᱠᱟᱛᱮ ᱞᱚᱝ ᱵᱷᱤᱰᱤᱭᱳ ᱨᱮᱱᱟᱜ ᱨᱤᱪ ᱠᱚ ᱜᱟᱹᱲᱢᱟᱨᱟᱣ᱾ ᱛᱷᱤᱨ ᱢᱮᱭᱟ ᱞᱩᱲᱩ ᱜᱟᱹᱭ, ᱮᱱᱮ ᱜᱮ ᱵᱚᱠᱨᱟ ᱢᱮ ᱤᱭᱩᱴᱤᱭᱩᱵ ᱨᱮ ᱦᱮᱡ ᱠᱟᱛᱮ ᱫᱚ᱾ ᱦᱚᱲᱟᱜ ᱤᱡ ᱠᱷᱟᱡ ᱫᱚ ᱵᱷᱟᱜᱽ ᱵᱷᱟᱜᱽ ᱥᱟᱭᱮᱫ ᱢᱮᱭᱟ, ᱱᱤᱡᱮᱨ ᱤᱡ ᱠᱷᱟᱡ ᱫᱚ ᱵᱟᱝ ᱥᱟᱭᱮᱫ ᱢᱮᱭᱟ᱾ ᱱᱤᱡᱮᱨ ᱤᱡ ᱫᱚ ᱪᱟᱴᱚ ᱵᱟᱲᱟᱭᱮᱫ ᱠᱟᱱ ᱦᱚᱸ ᱵᱟᱝ ᱥᱟᱭᱮᱫ ᱢᱮᱭᱟ, ᱵᱟᱝ ᱥᱮ? ᱟᱨ ᱤᱭᱩᱴᱤᱭᱩᱵ ᱨᱮ ᱦᱮᱡ ᱠᱟᱛᱮ ᱮᱢ ᱵᱚᱠᱚᱫ ᱵᱚᱠᱚᱫᱚᱜ ᱠᱟᱱᱟ, ᱦᱚᱲᱟᱜ ᱥᱟᱱᱛᱟᱲ ᱥᱚᱢᱟᱡᱽ ᱨᱮᱭᱟᱜ ᱥᱳᱥᱟᱭᱴᱤᱢ ᱞᱟᱹᱭᱫᱟ ᱡᱮ ᱱᱚᱣᱟ ᱫᱚ ᱵᱟᱹᱲᱤᱡ ᱠᱟᱱᱟ, ᱱᱚᱣᱟ ᱫᱚ ᱦᱟᱱᱟ ᱠᱟᱱᱟ, ᱱᱚᱣᱟ ᱫᱚ ᱱᱚᱣᱟ ᱠᱟᱱᱟ᱾ ᱦᱚᱲᱟᱜ ᱵᱷᱩᱞᱮᱢ ᱞᱟᱹᱭ ᱥᱚᱫᱚᱨ ᱮᱫᱟ, ᱦᱚᱲᱟᱜ ᱵᱷᱩᱞᱮᱢ ᱥᱩᱫᱷᱨᱟᱹᱣᱟ ᱟᱨ ᱦᱚᱲᱟᱜ ᱵᱷᱩᱞ ᱵᱚᱞᱮᱢ ᱩᱫᱩᱜ ᱥᱚᱫᱚᱨ ᱟᱠᱚ ᱠᱟᱱᱟ᱾ ᱤᱱᱰᱤᱭᱟ ᱮᱢᱚᱱ ᱢᱤᱫᱴᱮᱱ ᱫᱤᱥᱚᱢ ᱠᱟᱱᱟ ᱡᱮ ᱤᱱᱰᱤᱭᱟ ᱨᱮᱱ ᱦᱚᱲ ᱜᱮ ᱤᱱᱰᱤᱭᱟ ᱨᱮᱱᱟᱜ ᱠᱟᱞᱪᱟᱨ, ᱤᱱᱰᱤᱭᱟ ᱨᱮᱱᱟᱜ ᱮᱰᱩᱠᱮᱥᱚᱱ᱾ ᱴᱷᱤᱠ ᱠᱟᱛᱷᱟᱢ ᱢᱮᱱ ᱠᱟᱫᱟ, ᱤᱱᱰᱤᱭᱟ ᱱᱚᱝᱠᱟᱱ ᱫᱤᱥᱚᱢ ᱠᱟᱱᱟ, ᱟᱵᱚ ᱤᱱᱰᱤᱭᱟᱱ ᱥᱟᱱᱛᱟᱞ ᱦᱳᱞᱤ ᱵᱟᱠᱚ ᱢᱟᱱᱟᱣᱟ, ᱨᱚᱝ ᱵᱟᱠᱚ ᱜᱟᱛᱮᱜᱼᱟ, ᱤᱧ ᱞᱮᱠᱟ ᱵᱟᱠᱚ ᱨᱚᱝ ᱛᱷᱚᱠᱚ ᱵᱟᱠᱚ ᱠᱚᱜᱼᱟ᱾ ᱟᱨ ᱱᱩᱠᱩ ᱩᱞᱴᱟ ᱡᱟᱦᱟᱱᱟᱜ ᱢᱮᱱ ᱞᱮᱠᱷᱟᱡ ᱚᱠᱚᱭᱟᱜ ᱜᱮ ᱜᱩᱪᱩ ᱵᱟᱝ ᱞᱟᱲᱟᱜᱼᱟ᱾ ᱠᱤᱱᱛᱩ ᱱᱚᱣᱟ ᱠᱚ ᱡᱟᱹᱥᱛᱤ ᱫᱚ ᱵᱟᱹᱧ ᱢᱮᱛᱟ ᱯᱮᱭᱟ, ᱠᱟᱨᱚᱱ ᱤᱧ ᱫᱚ ᱤᱱᱴᱟᱨᱱᱮᱥᱱᱟᱞ ᱪᱷᱟᱯᱨᱤ ᱵᱞᱚᱜᱟᱨ ᱫᱚ ᱵᱟᱝ ᱠᱟᱹᱱᱟᱹᱧ᱾ ᱥᱟᱹᱨᱤ ᱠᱟᱛᱷᱟᱢ ᱩᱭᱦᱟᱹᱨ ᱧᱟᱢ ᱠᱟᱜᱼᱟ, ᱤᱱᱴᱟᱨᱱᱮᱥᱱᱟᱞ ᱵᱞᱚᱜᱟᱨ ᱫᱚ ᱵᱟᱝ, ᱤᱱᱴᱟᱨᱱᱮᱥᱱᱟᱞ ᱵᱞᱚᱜᱟᱨ ᱫᱚ ᱵᱟᱝ ᱠᱟᱱᱟ, ᱤᱱᱴᱟᱨᱱᱮᱥᱱᱟᱞ ᱟᱢ ᱫᱚᱢ ᱪᱷᱟᱯᱨᱤ ᱨᱳᱥᱴᱟᱨ ᱠᱟᱱᱟ᱾ ᱛᱷᱤᱨᱚᱜ ᱢᱮᱭᱟ ᱞᱩᱲᱩ ᱜᱟᱹᱭ, ᱤᱱᱟᱹ ᱜᱮ ᱵᱚᱠᱚᱫ ᱵᱚᱠᱚᱫ ᱢᱮ ᱵᱟᱞᱟ, ᱟᱢᱟᱜ ᱥᱟᱱᱟᱢ ᱫᱤᱥᱚᱢ ᱨᱮ ᱜᱟᱲ ᱢᱟᱨᱟᱣ ᱪᱟᱵᱟ ᱠᱮᱫᱟ ᱟᱢ᱾ আছো, আর আমিও খুব ভালো আছি। নিশ্চয়ই, আমরা ভালো না থাকলে আমাদের ওইটা খুব ভালো আছে মন। ᱥᱟᱵ ᱠᱟᱛᱮ ᱩᱫᱩᱜ ᱛᱟᱭ ᱢᱮ ᱵᱟᱨᱭᱟ ᱰᱟᱹᱦᱩ, ᱛᱚᱠᱷᱚᱱᱮᱢ ᱧᱮᱞᱟ ᱢᱤᱞᱤᱭᱚᱱᱥ ᱨᱮ ᱵᱷᱤᱭᱩ᱾ ᱟᱨ ᱦᱮᱸ, ᱚᱱᱟ ᱵᱷᱤᱰᱤᱭᱳ ᱨᱮ ᱵᱷᱤᱭᱩᱥ ᱧᱮᱞᱛᱮ ᱟᱢ ᱡᱟᱦᱟᱸᱭ ᱯᱟᱥᱮᱡ 2 ᱠᱮᱡᱤ ᱜᱟᱱ ᱢᱟᱹᱨᱤᱪ ᱯᱟᱥᱮᱡ ᱫᱟᱬᱟ ᱨᱮᱠᱚ ᱛᱷᱚᱯᱨᱟᱢ ᱠᱟᱜ ᱢᱮᱭᱟ, ᱚᱱᱠᱟᱢ ᱟᱹᱭᱠᱟᱹᱣᱟ, ᱢᱟᱱᱮ ᱜᱩᱡᱩᱜ ᱞᱮᱠᱟᱢ ᱟᱹᱭᱠᱟᱹᱣᱟ, ᱟᱹᱰᱤ ᱡᱚᱞᱚᱱᱮᱢ ᱵᱩᱡᱷᱟᱹᱣᱟ᱾ ᱟᱨ ᱤᱧ ᱫᱚ ᱚᱠᱚᱭ ᱠᱟᱹᱱᱟᱹᱧ? ᱟᱢᱮᱢ ᱚᱠᱚᱭ ᱠᱟᱱᱟ, ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱤᱧᱤᱧ ᱞᱟᱹᱭᱟᱢ ᱠᱟᱱᱟ, ᱟᱢ ᱫᱚᱢ ᱞᱩᱲᱩ ᱫᱟᱹᱭ ᱠᱟᱱᱟ, ᱢᱟᱱᱮ ᱟᱢ ᱫᱚᱢ ᱞᱩᱲᱩ ᱜᱟᱹᱭ ᱠᱟᱱᱟ᱾ ᱞᱟᱹᱭ ᱢᱮ, ᱮᱢ ᱥᱤ ᱥᱴᱮᱱᱟᱜ ᱪᱷᱟᱹᱯᱨᱤ ᱵᱚᱦᱚᱜ ᱞᱮᱠᱟ ᱧᱮᱞᱚᱜ ᱠᱟᱱ ᱛᱤᱧᱟ ᱥᱮ ᱵᱟᱥᱚᱱᱛᱤᱭᱟᱜ ᱡᱷᱤᱱᱩᱠ ᱯᱚᱠᱚᱲᱟ ᱞᱮᱠᱟ ᱤᱧᱟᱹᱜ ᱵᱚᱦᱚᱜ ᱧᱮᱞᱚᱜ ᱠᱟᱱ ᱛᱤᱧᱟ? ᱮᱢ ᱥᱤ ᱥᱴᱮᱱᱟᱜ ᱵᱚᱦᱚᱜ ᱞᱮᱠᱟ ᱦᱚᱸ ᱵᱟᱝ ᱧᱮᱞᱚᱜ ᱠᱟᱱ ᱛᱟᱢᱟ ᱟᱨ ᱵᱟᱥᱚᱱᱛᱤᱭᱟᱜ ᱡᱷᱤᱱᱩᱠ ᱯᱚᱠᱚᱲᱟ ᱞᱮᱠᱟ ᱦᱚᱸ ᱵᱟᱝ ᱧᱮᱞᱚᱜ ᱠᱟᱱ ᱛᱟᱢᱟ᱾ ᱟᱢᱟᱜ ᱵᱚᱦᱚᱜ ᱫᱚ ᱧᱮᱞᱚᱜ ᱠᱟᱱ ᱛᱟᱢᱟ ᱮᱠᱵᱟᱨᱮ, ᱟᱢᱟᱜ ᱵᱚᱦᱚᱜ ᱫᱚ ᱧᱮᱞᱚᱜ ᱠᱟᱱᱟ ᱮᱠᱵᱟᱨᱮ ᱜᱩᱨᱤᱡ ᱵᱚᱦᱚᱜ ᱞᱮᱠᱟ ᱧᱮᱞᱚᱜ ᱠᱟᱱᱟ᱾ ᱜᱩᱨᱤᱡ ᱵᱚᱦᱚᱜ ᱵᱟᱝ ᱧᱮᱞ ᱠᱟᱛᱮ ᱠᱟᱰᱟ ᱵᱚᱦᱚᱜ ᱞᱮᱠᱟ ᱧᱮᱞ ᱞᱮᱱ ᱛᱟᱢ ᱠᱷᱟᱱ ᱪᱮᱫ ᱞᱮᱠᱟ ᱦᱩᱭ ᱠᱚᱜᱼᱟ? ᱟᱹᱰᱤ ᱵᱷᱟᱹᱜᱤ ᱦᱩᱭ ᱠᱚᱜᱼᱟ᱾ ᱟᱪᱪᱷᱟ᱾ ᱡᱚᱠᱷᱚᱱ ᱟᱵᱚ ᱥᱟᱱᱛᱟᱲ ᱥᱚᱢᱟᱡᱽ ᱨᱮ ᱮᱯᱷᱮᱠᱴ ᱯᱟᱲᱟᱜ ᱠᱟᱱᱟ ᱟᱢ ᱞᱮᱠᱟᱱ ᱪᱷᱟᱯᱨᱤ ᱨᱳᱥᱴᱟᱨ ᱠᱷᱟᱹᱛᱤᱨ ᱛᱮ ᱟᱨ ᱥᱚᱯᱱᱟ ᱞᱮᱠᱟᱱ ᱦᱤᱨᱳᱭᱤᱱ ᱠᱷᱟᱹᱛᱤᱨ ᱛᱮ᱾ ᱚᱱᱟᱛᱮ ᱟᱵᱚ ᱥᱟᱱᱛᱟᱲ ᱨᱮ ᱟᱹᱰᱤ ᱠᱷᱟᱡ ᱟᱹᱰᱤ ᱜᱮ ᱮᱯᱷᱮᱠᱴ ᱯᱟᱲᱟᱜ ᱠᱟᱱᱟ᱾ ᱟᱨ ᱫᱳᱥ ᱯᱮ ᱜᱤᱰᱤᱭᱟ ᱱᱩᱠᱩ ᱨᱳᱥᱴᱟᱨ ᱠᱷᱟᱹᱛᱤᱨ ᱛᱮ ᱟᱞᱮ ᱪᱮᱛᱟᱱ ᱨᱮ ᱥᱮ ᱥᱟᱱᱛᱟᱲ ᱥᱚᱢᱟᱡᱽ ᱪᱮᱛᱟᱱ ᱨᱮ, ᱥᱟᱱᱛᱟᱲ ᱤᱱᱰᱟᱥᱴᱨᱤ ᱪᱮᱛᱟᱱ ᱨᱮ ᱮᱯᱷᱮᱠᱴ ᱯᱟᱲᱟᱜ ᱠᱟᱱᱟ᱾ ᱢᱮᱱᱠᱷᱟᱱ ᱢᱮᱱ ᱮᱯᱷᱮᱠᱴ ᱦᱚᱲ ᱫᱚ ᱟᱯᱮ ᱠᱟᱱᱟ ᱯᱮ᱾ ᱟᱨ ᱤᱧ ᱥᱮᱫ ᱠᱷᱚᱱ ᱱᱮᱦᱚᱨ ᱛᱟᱦᱮᱱ ᱠᱟᱱ ᱛᱤᱧᱟᱹ ᱚᱰᱤᱭᱮᱱᱥ ᱠᱚ ᱟᱨ ᱨᱳᱥᱴᱟᱨ ᱠᱚ ᱟᱨ ᱦᱤᱨᱳᱭᱤᱱ ᱠᱚ ᱟᱨ ᱦᱤᱨᱳ ᱠᱚ᱾ ᱛᱮᱦᱮᱧᱟᱜ ᱵᱷᱤᱰᱤᱭᱳ ᱠᱷᱟᱹᱞᱤ ᱮᱱᱴᱟᱨᱴᱮᱱᱢᱮᱱᱴ ᱞᱟᱹᱜᱤᱫ ᱵᱮᱱᱟᱣ ᱦᱩᱭ ᱠᱟᱱᱟ, ᱚᱱᱟᱛᱮ ᱚᱠᱚᱭ ᱜᱮ ᱟᱞᱚᱯᱮ ᱨᱟᱸᱜᱟᱣ ᱠᱚᱣᱟ ᱟᱨ ᱟᱞᱚᱯᱮ ᱮᱜᱮᱨ ᱠᱚᱣᱟ᱾